ᱩᱞᱴᱟᱹ ᱛᱮ ᱫᱚᱛᱚ ᱟᱠᱟᱱᱟᱭ᱾ ᱵᱟᱹᱧ ᱠᱚᱭᱚᱜ ᱟᱠᱟᱫ ᱫᱮᱭᱟ᱾ ᱩᱛᱩᱭᱟ ᱪᱮ ᱱᱟᱜ ᱵᱟᱵᱟ? ᱚ, ᱱᱚᱣᱟ ᱛᱮ? ᱯᱚᱠᱚᱲᱤ ᱪᱮ ᱪᱮᱫ ᱪᱷᱟᱸᱠᱟᱭ ᱞᱟᱹᱭᱮᱜᱼᱟ? ᱚᱦᱚ, ᱤᱭᱟᱹ ᱫᱚᱠᱟᱱ ᱨᱮᱱᱟᱜ ᱮ ᱞᱟᱹᱭᱮᱫᱼᱟ ᱫᱟᱫᱟ ᱫᱚ, ᱦᱮᱸ ᱪᱮ? ᱵᱟᱹᱧ ᱡᱚᱢ ᱵᱟᱲᱟ ᱟᱠᱟᱫ ᱯᱟᱞᱮ ᱱᱚᱣᱟ ᱟᱲᱟᱜ ᱫᱚ ᱵᱟᱝ᱾ ᱱᱚᱣᱟ ᱫᱚ ᱢᱤᱫ ᱥᱮᱨᱢᱟ ᱨᱮ ᱢᱤᱫ ᱫᱷᱟᱣ ᱧᱟᱢᱚᱜ ᱫᱚ, ᱚᱱᱟ ᱦᱚᱸ ᱛᱤᱱ ᱨᱮᱢ ᱧᱟᱢ ᱠᱟᱜᱼᱟ? ᱪᱮᱫ ᱟᱲᱟᱜ ᱢᱟᱥᱮ? ᱦᱮᱸᱥᱟᱜ ᱟᱲᱟᱜ᱾ ᱚ, ᱵᱟᱹᱧ ᱡᱚᱢ ᱩᱛᱟᱹᱨ ᱟᱠᱟᱫᱼᱟ᱾ ᱱᱚᱰᱮᱱᱟᱜ᱾ ᱦᱮᱸ᱾ ᱚᱱᱟ ᱢᱟ ᱤᱭᱟᱹ, ᱵᱟᱢ ᱡᱚᱢ ᱪᱟᱨᱦᱟᱭᱟᱜ ᱫᱚ ᱤᱭᱟᱹ ᱜᱮ ᱵᱩᱡᱷᱟᱹᱜᱼᱟ᱾ ᱵᱮᱥ ᱵᱟᱭ ᱵᱩᱡᱷᱟᱹᱜᱼᱟ᱾ ᱩᱛᱩ ᱠᱮᱜᱼᱟᱹᱧ ᱠᱷᱟᱱ ᱩᱱᱟᱹᱜ ᱪᱮᱦᱨᱟ, ᱱᱚᱣᱟ ᱠᱚ ᱡᱚᱢ ᱡᱚᱦᱚᱜ ᱢᱟ ᱠᱟᱥᱟ ᱠᱟᱱ ᱫᱚ, ᱛᱟᱨᱯᱚᱨ ᱩᱱᱤ ᱠᱩᱥᱤ᱾ ᱤᱧ ᱫᱚ ᱵᱟᱹᱧ ᱪᱟᱞᱟᱜᱼᱟ ᱩᱱᱟᱹᱜ ᱥᱟᱺᱜᱤᱧ ᱫᱚ᱾ ᱟᱹᱵᱤᱱ ᱪᱟᱞᱟᱜ ᱠᱷᱟᱱ ᱪᱟᱞᱟᱜ ᱵᱤᱱ᱾ ᱛᱤᱱᱟᱹᱜ ᱥᱟᱺᱜᱤᱧᱟ? ᱚᱸᱰᱮ ᱛᱚ ᱜᱟᱹᱰᱭᱟᱹ ᱢᱮᱱᱟᱜᱼᱟ᱾ ᱛᱚᱵᱮ ᱢᱟᱨᱟᱝ ᱛᱚᱞᱠᱷᱚ ᱯᱩᱠᱷᱨᱤ᱾ ᱚᱸᱰᱮ ᱠᱟᱠᱟ ᱛᱟᱠᱚ ᱚᱲᱟᱜ ᱱᱟᱦᱟᱜ ᱵᱤᱱ ᱵᱚᱞᱚ ᱵᱤᱱ ᱞᱟᱹᱭᱟ, ᱟᱨ ᱱᱤᱛᱚᱜ ᱨᱮᱢᱟ ᱵᱟᱞᱟᱝ ᱦᱮᱡ ᱫᱟᱲᱮᱭᱟᱜᱼᱟ᱾ ᱚᱱᱟᱛᱮ ᱵᱟᱝ᱾ ᱱᱮᱛᱮ ᱨᱮᱜᱮ ᱞᱟᱝ ᱛᱩᱯᱩᱱᱟ, ᱩᱱᱟᱹᱜ ᱥᱟᱺᱜᱤᱧ ᱫᱚ ᱵᱟᱞᱟᱝ ᱪᱟᱞᱟᱜᱼᱟ᱾ ᱪᱟᱞᱟᱣ ᱨᱚᱯᱚᱲ ᱮᱱᱟᱢ, ᱦᱮᱡ ᱮᱱᱟ᱾ ᱜᱟᱭᱤᱡ, ᱱᱩᱠᱩ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱛᱤᱱᱟᱹᱜ ᱰᱷᱮᱨ ᱛᱤᱨᱤᱞ ᱵᱤᱞᱤ᱾ ᱱᱤᱛᱚᱜ ᱫᱚ ᱛᱟᱨᱟᱥᱮᱜᱼᱟᱭ ᱥᱮ ᱩᱱᱟᱹᱜ ᱠᱷᱟᱥ ᱵᱟᱠᱚ ᱧᱮᱞᱚᱜᱼᱟ᱾ ᱥᱮᱛᱟᱜ ᱥᱮᱛᱟᱜ ᱞᱤᱧ ᱥᱮᱴᱮᱨ ᱟᱠᱟᱱᱟ ᱛᱤᱨᱤᱞ ᱵᱤᱞᱤ ᱡᱚᱢ, ᱟᱨ ᱟᱯᱮ ᱠᱚᱞᱤᱧ ᱫᱮᱠᱷᱟᱣ ᱟᱯᱮ ᱠᱟᱱᱟ᱾ ᱛᱤᱭᱳᱜ ᱠᱮᱫᱮᱭᱟ ᱵᱤᱱ? ᱚᱱᱟ ᱠᱚᱨᱮ ᱠᱚ ᱧᱩᱨ ᱟᱠᱟᱱᱟ ᱪᱮ ᱜᱚ? ᱯᱩᱴᱩᱥ ᱡᱟᱹᱱᱩᱢ ᱛᱮ ᱡᱷᱟᱹᱞᱤ ᱜᱚᱫᱚᱜ ᱠᱟᱱ ᱜᱮᱭᱟ᱾ ᱢᱟᱲᱟᱝ ᱥᱮᱫ ᱠᱚᱨᱮ ᱠᱚ ᱧᱩᱨ ᱟᱠᱟᱱᱟ᱾ ᱛᱤᱨᱤᱞ ᱠᱚᱠᱚ ᱧᱩᱨᱩᱜ ᱠᱟᱱ ᱨᱮᱦᱚᱸ ᱵᱟᱠᱚ ᱴᱷᱤᱠᱟᱹᱜ ᱠᱟᱱᱟ᱾ ᱛᱤᱨᱤᱞ ᱫᱟᱨᱮ ᱞᱟᱛᱟᱨ ᱨᱮ ᱯᱩᱨᱟᱹ ᱞᱟᱴᱟ ᱪᱟᱵᱟ ᱟᱠᱟᱱᱟ ᱥᱮ, ᱚᱱᱟᱛᱮ᱾ ᱟᱨ ᱥᱩᱨ ᱠᱚᱨᱮ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱢᱩᱨᱩᱫ ᱫᱟᱨᱮ᱾ ᱪᱮᱬᱮ, ᱱᱩᱠᱩ ᱱᱚᱣᱟ ᱠᱚᱨᱮ ᱟᱹᱰᱤ ᱯᱩᱨᱟᱹ ᱛᱷᱚᱯᱮ ᱛᱷᱚᱯᱮ ᱠᱚ ᱡᱚ ᱟᱠᱟᱱᱟ᱾ ᱦᱳᱭ᱾ ᱩᱱᱤ ᱛᱤᱭᱳᱜ ᱠᱮᱫ ᱫᱚᱵᱤᱱ? ᱵᱟᱨᱭᱟ ᱯᱮᱭᱟ ᱚᱱᱟ ᱞᱟᱴᱟ ᱠᱚᱨᱮ ᱠᱚ ᱧᱩᱨ ᱞᱮᱱ ᱫᱚ ᱛᱟᱦᱮᱱ, ᱵᱟᱹᱵᱤᱱ ᱧᱟᱢ ᱞᱮᱫ ᱠᱚᱣᱟ? ᱢᱤᱫᱴᱟᱝ ᱥᱩᱢᱩᱝ ᱵᱤᱱ ᱧᱟᱢ ᱠᱮᱫᱮᱭᱟ? ᱟᱨᱦᱚᱸ ᱯᱟᱱᱛᱮ ᱯᱟᱲᱟᱜ ᱚᱠᱟ ᱠᱚᱨᱮ ᱠᱚ ᱧᱩᱨ ᱟᱠᱟᱱᱟ᱾ ᱦᱮᱸ? ᱦᱳᱭ, ᱵᱟᱹᱦᱩ ᱞᱟᱝ ᱠᱚᱭᱟ᱾ ᱦᱮᱸ? ᱟᱨ ᱠᱷᱟᱵᱽᱲᱮᱭᱟᱜ ᱢᱟ ᱛᱟᱹᱞᱤᱧ ᱦᱟᱱᱮ ᱪᱮᱛᱟᱱ ᱨᱮ ᱟᱠᱟᱭᱮᱱᱟ᱾ ᱟᱫᱚ ᱵᱟᱹᱞᱤᱧ ᱛᱤᱭᱳᱜ ᱫᱟᱲᱮᱭᱟᱜᱼᱟ᱾ ᱚᱲᱟᱜ ᱠᱷᱚᱱ ᱰᱟᱝ ᱞᱟᱝ ᱟᱹᱜᱩᱭᱟ ᱜᱚ᱾ ᱦᱮᱸ? ᱚᱠᱟ ᱞᱟᱴᱟ ᱨᱮᱠᱚ ᱧᱩᱨᱩᱜ ᱠᱟᱱᱟ, ᱦᱮᱸ ᱪᱮ? ᱤᱱᱠᱟᱹ ᱫᱚᱠᱚ ᱥᱟᱯᱷᱟ ᱵᱟᱲᱟ ᱟᱠᱟᱜᱼᱟ, ᱥᱟᱯᱷᱟ ᱫᱚ, ᱦᱮᱸ ᱪᱮ? ᱡᱚᱢ ᱟᱠᱟᱫ ᱠᱚ ᱚᱱᱟ ᱫᱚ᱾ ᱪᱮᱫ? ᱛᱤᱨᱤᱞ ᱵᱤᱞᱤ᱾ ᱜᱟᱭᱤᱥ, ᱱᱚᱰᱮ ᱧᱮᱞ ᱯᱮ ᱛᱤᱱᱟᱹᱜ ᱰᱷᱮᱨ ᱩᱞ ᱛᱟᱞᱮ ᱡᱚ ᱟᱠᱟᱱᱟ ᱦᱩᱰᱤᱧ ᱦᱩᱰᱤᱧ ᱫᱟᱨᱮ ᱨᱮ ᱩᱞ ᱡᱚ ᱟᱠᱟᱱᱟ᱾ ᱟᱨ ᱱᱚᱜᱼᱚ ᱱᱚᱰᱮ ᱩᱱᱟᱹᱜ ᱰᱷᱮᱨ ᱤᱴᱟᱹ ᱠᱚ ᱫᱚᱦᱚ ᱟᱠᱟᱜᱼᱟ᱾ ᱱᱚᱣᱟ ᱫᱚ ᱫᱟᱫᱟ ᱛᱟᱹᱠᱤᱱ ᱠᱤᱱ ᱵᱮᱱᱟᱣ ᱟᱠᱟᱫᱼᱟ ᱤᱴᱟᱹ᱾ ᱫᱟᱫᱟ ᱛᱟᱹᱠᱤᱱ ᱟᱹᱰᱤ ᱰᱷᱮᱨ ᱤᱴᱟᱹ ᱠᱤᱱ ᱵᱮᱱᱟᱣ ᱞᱮᱫ ᱛᱟᱦᱮᱸᱫ᱾ ᱠᱤᱪᱷᱩ ᱤᱴᱟᱹ ᱛᱮᱫᱚ ᱚᱲᱟᱜ ᱠᱤᱱ ᱵᱮᱱᱟᱣ ᱠᱮᱜᱼᱟ᱾ ᱟᱨ ᱱᱚᱜᱼᱚ ᱱᱚᱰᱮ ᱵᱚᱱ ᱧᱮᱞ ᱫᱟᱲᱮᱭᱟᱜ ᱠᱟᱱᱟ, ᱱᱤᱛᱚᱜ ᱫᱚ ᱱᱤᱱᱟᱹᱜ ᱤᱴᱟᱹ ᱥᱟᱨᱮᱡ ᱟᱠᱟᱱᱟ᱾ ᱟᱨ ᱡᱟᱦᱟᱸ ᱛᱤᱥ ᱱᱟᱦᱟᱜ ᱟᱨᱦᱚᱸ ᱚᱲᱟᱜ ᱯᱞᱟᱱᱤᱝ ᱟᱹᱠᱤᱱ, ᱩᱱ ᱥᱚᱢᱚᱭ ᱱᱟᱦᱟᱜ ᱱᱚᱣᱟ ᱤᱴᱟᱹ ᱠᱤᱱ ᱞᱟᱜᱟᱣᱟ᱾ ᱟᱨ ᱱᱚᱣᱟ ᱰᱚᱰᱷᱟᱜ ᱠᱷᱚᱱ ᱦᱟᱥᱟ ᱠᱤᱱ ᱚᱰᱚᱠ ᱞᱮᱫ ᱛᱮ ᱤᱴᱟᱹ ᱠᱤᱱ ᱵᱮᱱᱟᱣ ᱞᱮᱫ ᱛᱟᱦᱮᱸᱱ᱾ ᱟᱨ ᱡᱟᱶᱟᱭ ᱫᱚᱵᱚ ᱧᱮᱞᱮ ᱠᱟᱱᱟ, ᱱᱚᱜᱼᱚᱭ ᱵᱟᱹᱠᱩᱰᱟᱝ ᱥᱟᱵ ᱠᱟᱛᱮ ᱢᱟᱲᱟᱝ ᱟᱠᱟᱱ ᱛᱟᱹᱞᱤᱧᱟᱭ᱾ ᱦᱳᱭ, ᱟᱨ ᱰᱟᱝ ᱛᱟᱹᱵᱤᱱ ᱦᱟᱱᱛᱮ ᱵᱤᱱ, ᱤᱧ ᱵᱟᱡᱟᱜᱼᱟ ᱵᱟᱠᱷᱟᱱ᱾ ᱟᱨ ᱯᱩᱨᱟᱹ ᱞᱟᱴᱟ ᱞᱟᱴᱟ ᱛᱮᱞᱤᱧ ᱪᱟᱞᱟᱜ ᱠᱟᱱᱟ, ᱯᱩᱨᱩ ᱞᱟᱴᱟ, ᱯᱩᱴᱩᱥ ᱞᱟᱴᱟ᱾ ᱟᱨ ᱱᱤᱛᱚᱜ ᱫᱚᱞᱤᱧ ᱦᱤᱡᱩᱜ ᱠᱟᱱᱟ ᱛᱤᱨᱤᱞ ᱵᱤᱞᱤ ᱡᱚᱢ᱾ ᱵᱮᱜᱽ ᱠᱚᱞᱤᱧ ᱟᱹᱜᱩ ᱠᱟᱜᱼᱟ, ᱵᱮᱜᱽ ᱨᱮᱞᱤᱧ ᱛᱤᱭᱳᱜᱟ ᱛᱤᱨᱤᱞ ᱵᱤᱞᱤ᱾ ᱰᱷᱮᱨ ᱧᱚᱜ ᱟᱪᱮ? ᱟᱯᱮ ᱠᱚᱞᱤᱧ ᱤᱫᱤᱭᱟᱯᱮ, ᱟᱯᱮ ᱠᱚ ᱞᱟᱹᱜᱤᱫ ᱞᱤᱧ ᱤᱫᱤᱭᱟ᱾ ᱟᱨ ᱱᱚᱰᱮ ᱫᱚ ᱫᱟᱜ ᱛᱚᱸᱵᱟ ᱟᱠᱟᱱᱟ᱾ ᱱᱚᱛᱮ ᱦᱚᱸ ᱟᱹᱰᱤ ᱡᱳᱨᱮ ᱫᱟᱜ ᱟᱠᱟᱜᱼᱟ ᱪᱮ ᱜᱚ᱾ ᱛᱤᱱᱟᱹᱜ ᱦᱚᱭᱨᱟᱱ ᱛᱮᱞᱤᱧ ᱥᱮᱴᱮᱨ ᱟᱠᱟᱱᱟ, ᱯᱩᱨᱟᱹ ᱞᱤᱧ ᱧᱤᱫᱟᱹ ᱩᱛᱟᱹᱨ ᱮᱱᱟ ᱥᱮᱴᱮᱨ ᱵᱟᱲᱟᱜ ᱛᱮᱜᱮ᱾ ᱦᱚᱸ, ᱱᱚᱰᱮᱱᱟᱜ ᱫᱚ ᱵᱟᱝ, ᱧᱮᱞ ᱵᱤᱱ᱾ ᱥᱮᱴᱮᱨᱚᱜ ᱜᱮᱭᱟ ᱛᱚ, ᱧᱩᱨ ᱩᱛᱟᱹᱨ ᱮᱱᱟ᱾ ᱵᱤᱞᱤ ᱟᱠᱟᱱᱟ ᱯᱩᱨᱟᱹ ᱩᱱᱟᱹᱜ ᱫᱚ ᱜᱳ ᱦᱟᱱᱮ᱾ ᱛᱤᱨᱤᱞ ᱵᱤᱞᱤ ᱦᱩᱰᱤᱧ ᱫᱷᱟᱨᱟ ᱜᱮ᱾ ᱡᱚᱢ ᱩᱛᱟᱹᱨ ᱞᱟᱹᱜᱤᱫ ᱢᱟ᱾ ᱠᱷᱟᱭᱵᱟ᱾ ᱢᱟᱲᱟᱝ ᱴᱮᱥᱴ ᱧᱚᱜ ᱦᱩᱭ ᱞᱮᱱ ᱜᱮ᱾ ᱛᱟᱯᱚᱨᱮ ᱛᱤᱭᱳᱜ ᱦᱩᱭᱩᱜᱼᱟ᱾ ᱥᱤᱵᱤᱞ ᱠᱟᱱᱟ ᱥᱮ ᱵᱟᱝᱟ, ᱵᱟᱠᱷᱟᱱ ᱱᱚᱣᱟ ᱫᱟᱨᱮ ᱨᱮᱱᱟᱜ ᱥᱤᱵᱤᱞ ᱠᱟᱱᱟ ᱥᱮ ᱵᱟᱝᱟ, ᱚᱱᱟ ᱚᱱᱩᱥᱟᱨ ᱛᱮ ᱛᱤᱭᱳᱜ ᱦᱩᱭᱩᱜᱼᱟ, ᱟᱨ ᱵᱟᱠᱷᱟᱱ ᱦᱟᱱᱛᱮᱱᱟᱜ ᱫᱟᱨᱮ ᱪᱟᱞᱟᱜ ᱦᱩᱭᱩᱜᱼᱟ᱾ ᱥᱤᱵᱤᱞ ᱠᱟᱱᱟ᱾ ᱠᱷᱟᱱ ᱱᱚᱰᱮᱱᱟᱜ ᱜᱮ ᱛᱤᱭᱳᱜ ᱦᱩᱭᱩᱜᱼᱟ᱾ ᱦᱟᱱᱛᱮᱱᱟᱜ ᱦᱚᱸ ᱛᱤᱭᱳᱜ ᱦᱩᱭᱩᱜᱼᱟ᱾ ᱢᱮᱥᱟ ᱢᱮᱥᱤ᱾ ᱤᱫᱤ ᱛᱚᱨᱟᱭ ᱞᱟᱝ᱾ ᱟᱞᱮᱭᱟᱜ ᱵᱟᱲᱜᱮ ᱨᱮᱱᱟᱜ ᱛᱮᱨᱮᱞ ᱵᱤᱞᱤ ᱤᱫᱤ ᱦᱩᱭᱩᱜᱼᱟ ᱡᱟᱶᱟᱭ ᱚᱲᱟᱜ ᱛᱮ᱾ ᱵᱟᱨ ᱯᱮ ᱫᱤᱱ ᱡᱚᱢ ᱦᱩᱭᱩᱜᱼᱟ᱾ ᱮᱱᱛᱮ ᱨᱮᱦᱚᱸ ᱵᱟᱭ ᱪᱟᱵᱟᱜᱼᱟ, ᱰᱷᱮᱨ ᱜᱮ ᱱᱟᱦᱟᱜ ᱞᱤᱧ ᱤᱫᱤᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱫᱚ ᱰᱩᱝᱨᱤ ᱫᱟᱨᱮ ᱠᱚ ᱢᱮᱱᱟᱜᱼᱟ᱾ ᱚᱠᱟ ᱥᱮᱫᱟᱜ? ᱚᱱᱟ ᱫᱚ ᱵᱟᱲᱜᱮ ᱛᱟᱞᱮ, ᱟᱞᱮᱭᱟᱜ ᱵᱟᱲᱜᱮ ᱱᱚᱣᱟ ᱠᱚᱫᱚ᱾ ᱟᱨ ᱦᱟᱱᱮ ᱯᱮ ᱧᱮᱞ ᱫᱟᱲᱮᱭᱟᱜ ᱠᱟᱱ ᱜᱮᱭᱟ, ᱧᱮᱞᱚᱜ ᱠᱟᱱᱟ ᱵᱟᱫᱟᱢ ᱵᱩᱨᱩ᱾ ᱟᱞᱮᱭᱟᱜ ᱵᱟᱲᱜᱮ ᱨᱮᱢᱟ ᱞᱟᱴᱟ ᱛᱮᱜᱮ ᱜᱚᱴᱟ ᱯᱮᱨᱮᱡ ᱪᱟᱵᱟ ᱟᱠᱟᱱᱟ᱾ ᱟᱨ ᱱᱚᱛᱮ ᱨᱮᱫᱚ ᱱᱤᱛᱚᱜ ᱦᱚᱸ ᱡᱟᱶᱟᱭ ᱛᱤᱨᱤᱞ ᱵᱤᱞᱤ ᱛᱤᱭᱳᱜᱮᱫ ᱜᱮᱭᱟᱭ᱾ ᱱᱚᱛᱮ ᱫᱚ ᱦᱚᱲ ᱫᱚ ᱵᱟᱠᱚ ᱦᱤᱡᱩᱜᱼᱟ ᱪᱮ ᱪᱮᱫ? ᱢᱟᱜ ᱠᱟᱜᱼᱟ ᱠᱚ, ᱦᱮᱸ᱾ ᱛᱤᱨᱤᱞ ᱠᱚᱦᱚᱸ ᱩᱱᱟᱹᱜ ᱫᱟᱹᱨᱭᱟᱹ ᱢᱮᱱᱟᱜ ᱜᱮᱭᱟ, ᱦᱮᱸ ᱪᱮ? ᱱᱚᱜᱼᱚ ᱱᱚᱰᱮ ᱦᱟᱣ, ᱦᱟᱣ, ᱱᱩᱠᱩ ᱠᱚ ᱟᱹᱪᱩᱨ ᱵᱟᱲᱟᱜ ᱠᱟᱱᱟ, ᱦᱟᱣ᱾ ᱟᱨ ᱛᱟᱨᱚᱵ ᱦᱚᱸ ᱟᱹᱰᱤ ᱫᱟᱹᱨᱭᱟᱹ ᱡᱚ ᱟᱠᱟᱱᱟ, ᱟᱫᱚ ᱟᱹᱣᱨᱤ ᱵᱤᱞᱤᱜᱼᱟ, ᱵᱟᱹᱞᱤᱧ ᱡᱚᱢ ᱛᱟᱨᱟ ᱜᱚᱫ ᱫᱟᱲᱮᱭᱟᱜᱼᱟ ᱪᱮ, ᱤᱱᱟᱹᱜ ᱛᱮᱞᱟᱝ ᱨᱩᱣᱟᱹᱲ ᱜᱚᱫᱚᱜᱼᱟ᱾ ᱟᱨ ᱱᱤᱛᱚᱜ ᱫᱚ ᱪᱤᱞᱤ ᱜᱚ ᱩᱱᱤ ᱛᱩᱲ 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 ᱫᱟᱹᱲ ᱟᱠᱟᱜᱼᱟᱭ᱾ ᱩᱱᱤ ᱜᱮ ᱯᱟᱞᱮ ᱫᱚᱱ ᱠᱮᱜᱼᱟ ᱪᱮ ᱮᱱᱟᱝ ᱟᱣᱟᱡᱽ ᱮᱱᱟ᱾ ᱪᱮᱛᱟᱱ ᱞᱤᱧ ᱨᱟᱠᱟᱵ ᱠᱟᱱᱟ, ᱟᱹᱰᱤ ᱪᱮᱛᱟᱱ ᱦᱟᱯᱮ᱾ ᱱᱤᱛᱚᱜ ᱱᱚᱰᱮ ᱡᱟᱶᱟᱭ ᱵᱚᱱ ᱧᱮᱞ ᱫᱟᱲᱮᱭᱟᱭ ᱠᱟᱱ ᱜᱮᱭᱟ, ᱢᱟᱲᱟᱝ ᱟᱠᱟᱱᱟᱭ᱾ ᱟᱨ ᱟᱹᱰᱤ ᱵᱟᱹᱲᱤᱭᱟᱹᱛᱮ ᱛᱮᱞᱤᱧ ᱨᱟᱠᱟᱵ ᱠᱟᱱᱟ ᱵᱟᱹᱠᱩᱰᱟᱝ ᱥᱟᱵ ᱠᱟᱛᱮ᱾ ᱜᱟᱭᱥ, ᱛᱤᱱᱟᱹᱜ ᱪᱮᱛᱟᱱ ᱞᱤᱧ ᱫᱮᱡ ᱟᱠᱟᱱᱟ, ᱧᱮᱞ ᱫᱟᱲᱮᱭᱟᱞᱤᱧ ᱠᱟᱱ ᱜᱮᱭᱟ ᱯᱮ᱾ ᱚᱲᱟᱜ ᱛᱤᱱᱟᱹᱜ ᱥᱟᱺᱜᱤᱧ ᱨᱮᱞᱤᱧ ᱵᱟᱹᱜᱤ ᱜᱤᱰᱤ ᱦᱚᱴᱚ ᱟᱫᱟ᱾ ᱟᱫᱚᱞᱤᱧ ᱯᱟᱸᱡᱟ ᱧᱟᱢ ᱟᱠᱟᱫ ᱢᱤᱫᱴᱟᱝ ᱫᱟᱨᱮ, ᱛᱤᱨᱤᱞ ᱫᱟᱨᱮ᱾ ᱱᱚᱛᱮ ᱠᱚᱫᱚ ᱠᱚ ᱡᱮᱛᱮ ᱜᱮ ᱛᱟᱨᱚᱵ ᱫᱟᱨᱮ ᱡᱟᱦᱟᱸ ᱛᱤᱱᱟᱹᱜ ᱯᱮ ᱧᱮᱞᱮᱫᱼᱟ, ᱱᱚᱜᱼᱚᱭ ᱛᱟᱨᱟ᱾ ᱛᱮ ᱫᱮᱠᱷᱟ ᱧᱚᱜ ᱟᱠᱚ ᱢᱮᱥᱮ᱾ ᱱᱚᱜᱼᱚᱭ ᱛᱤᱱᱟᱹᱜ ᱫᱟᱨᱮ, ᱠᱷᱟᱹᱞᱤ ᱛᱟᱨᱚᱵ ᱫᱟᱨᱮ ᱜᱮ᱾ ᱡᱚ ᱦᱚᱸ ᱡᱚ ᱟᱠᱟᱱ ᱜᱮᱭᱟ, ᱛᱟᱨᱚᱵ ᱫᱟᱨᱮ ᱢᱮᱥᱟ ᱠᱟᱛᱮᱫ ᱢᱟᱛᱠᱚᱢ ᱫᱟᱨᱮ ᱦᱚᱸ ᱢᱮᱱᱟᱜᱼᱟ᱾ ᱡᱮᱛᱮ ᱜᱮ ᱛᱟᱨᱚᱵ ᱫᱟᱨᱮ ᱠᱟᱱᱟ᱾ ᱦᱚᱸ, ᱯᱮᱨᱮᱡ ᱟᱠᱟᱱᱟ ᱪᱮ? ᱟᱨ ᱱᱚᱜᱼᱚ ᱱᱚᱣᱟ ᱢᱟᱨᱟᱝ ᱫᱟᱨᱮ ᱫᱚ ᱪᱮᱫ? ᱢᱟᱛᱠᱚᱢ? ᱱᱚᱣᱟ? ᱚᱱᱟ ᱫᱚ ᱢᱟᱛᱠᱚᱢ ᱫᱟᱨᱮ, ᱱᱚᱣᱟ ᱦᱚᱸ ᱢᱟᱛᱠᱚᱢ ᱫᱟᱨᱮ, ᱱᱚᱣᱟ ᱦᱚᱸ ᱢᱟᱛᱠᱚᱢ ᱫᱟᱨᱮ, ᱢᱟᱨᱟᱝ ᱢᱟᱨᱟᱝ ᱢᱟᱛᱠᱚᱢ ᱫᱟᱨᱮ᱾ ᱱᱚᱜᱼᱚ ᱱᱚᱰᱮ ᱛᱤᱨᱤᱞ ᱫᱟᱨᱮ᱾ ᱱᱚᱰᱮ ᱦᱚᱸᱛᱚ ᱩᱱᱟᱹᱜ ᱰᱷᱮᱨ ᱛᱤᱨᱤᱞ ᱫᱟᱨᱮ ᱪᱮ? ᱢᱟ ᱜᱚ, ᱢᱟ ᱜᱚ, ᱧᱮᱞ ᱠᱟᱛᱮ᱾ ᱛᱤᱨᱤᱞ ᱵᱤᱞᱤ ᱜᱚᱫᱮᱫ ᱛᱟᱹᱞᱤᱧᱟ᱾ ᱛᱤᱨᱤᱞ ᱵᱤᱞᱤ ᱡᱚᱢ ᱞᱤᱧ ᱦᱮᱡ ᱟᱠᱟᱱ ᱫᱚ, ᱱᱚᱜᱼᱚᱭ ᱞᱤᱧ ᱫᱮᱠᱷᱟᱣ ᱟᱯᱮ ᱠᱟᱱ ᱫᱚ ᱛᱤᱱᱟᱹᱜ ᱰᱷᱮᱨ᱾ ᱱᱚᱜᱼᱚᱭ ᱛᱟᱨᱟ᱾ ᱦᱚᱲ ᱠᱚ ᱵᱟᱠᱚ ᱦᱤᱡᱩᱜ ᱠᱟᱱᱟ ᱯᱟᱞᱮᱱ, ᱟᱹᱰᱤ ᱫᱟᱹᱨᱭᱟᱹ ᱱᱚᱰᱮ ᱫᱚ ᱛᱤᱨᱤᱞ᱾ ᱦᱟᱱᱟ ᱫᱟᱨᱮ ᱨᱮᱦᱚᱸ ᱵᱤᱞᱤ ᱠᱟᱱᱟ᱾ ᱫᱮᱡᱚᱜ ᱢᱮ, ᱫᱟᱨᱮ ᱫᱮᱡᱚᱜ ᱢᱮ᱾ ᱟᱹᱵᱤᱱ ᱫᱮᱡᱚᱜ ᱵᱤᱱ, ᱤᱧ ᱫᱚ ᱵᱟᱹᱧ ᱫᱮᱡ ᱫᱟᱲᱮᱭᱟᱜᱼᱟ᱾ ᱱᱚᱣᱟ ᱠᱚᱨᱮ ᱛᱤᱱᱟᱹᱜ ᱫᱟᱹᱨᱭᱟᱹ ᱛᱤᱨᱤᱞ, ᱱᱩᱠᱩ ᱫᱚ ᱦᱚᱲ ᱠᱚ ᱧᱮᱞ ᱦᱟᱯᱮ ᱟᱹᱞᱤᱧ ᱛᱤᱭᱳᱜ ᱵᱟᱲᱟ ᱞᱮᱜᱮ, ᱟᱫᱚ ᱱᱟᱦᱟᱜ ᱞᱤᱧ ᱫᱮᱠᱷᱟᱣ ᱟᱯᱮᱭᱟ ᱛᱤᱱᱟᱹᱜ ᱞᱤᱧ ᱛᱤᱭᱳᱜ ᱠᱮᱜᱼᱟ, ᱦᱮᱸ ᱪᱮ? ᱦᱳᱭ᱾ ᱜᱟᱛᱮ ᱠᱚ, ᱱᱚᱜᱼᱚᱭ ᱞᱤᱧ ᱫᱮᱠᱷᱟᱣ ᱟᱯᱮ ᱠᱟᱱᱟ, ᱱᱮᱜᱼᱮ ᱱᱤᱱᱟᱹᱜ ᱛᱤᱨᱤᱞ ᱵᱤᱞᱤ ᱞᱤᱧ ᱛᱤᱭᱳᱜ ᱟᱠᱟᱜᱼᱟ᱾ ᱱᱚᱣᱟ ᱫᱚ ᱚᱲᱟᱜ ᱨᱮᱱᱟᱜ ᱡᱟᱸᱰᱟ ᱵᱤᱞᱤ ᱠᱟᱱᱟ᱾ ᱜᱮᱫ ᱵᱟᱲᱟ ᱦᱩᱭ ᱜᱚᱫ ᱠᱮᱜᱼᱟᱹᱧ, ᱱᱤᱛᱚᱜ ᱫᱚ ᱡᱟᱝ ᱤᱧ ᱚᱪᱚᱜᱟ, ᱟᱫᱚ ᱡᱚᱛᱚ ᱦᱚᱲᱞᱮ ᱡᱚᱢᱟ᱾ ᱚᱠᱟᱨᱮᱧ, ᱱᱚᱛᱮ ᱨᱮᱧ ᱢᱤᱫ ᱡᱟᱭᱜᱟ ᱨᱮ ᱱᱚᱛᱮ ᱨᱮ ᱤᱭᱟᱹ ᱢᱮᱥᱮ᱾ ᱫᱟᱨᱮ ᱨᱮᱱᱟᱜ ᱡᱟᱰᱟ ᱵᱤᱞᱤ ᱡᱚᱢ ᱪᱮ ᱟᱹᱰᱤ ᱥᱤᱵᱤᱞ ᱵᱩᱡᱷᱟᱹᱜᱼᱟ᱾ ᱡᱟᱝ ᱤᱧ ᱚᱪᱚᱜᱮᱜᱼᱟ, ᱤᱱᱟᱹ ᱯᱚᱨ ᱱᱟᱦᱟᱜ ᱪᱚᱠᱟᱜ ᱠᱚ ᱩᱨᱩ ᱵᱟᱲᱟ ᱠᱟᱛᱮ ᱟᱫᱚ ᱡᱚᱢ ᱦᱩᱭᱩᱜᱼᱟ᱾ ᱟᱨ ᱱᱤᱛᱚᱜ ᱫᱚ ᱱᱚᱰᱮ ᱡᱟᱶᱟᱭ ᱵᱚ ᱧᱮᱞ ᱫᱟᱲᱮᱭᱟᱭ ᱠᱟᱱ ᱜᱮᱭᱟ, ᱟᱹᱰᱤ ᱦᱚᱨᱚᱵᱚᱨᱚ ᱟᱡ ᱞᱟᱹᱜᱤᱫ ᱡᱟᱰᱟ ᱵᱤᱞᱤ ᱪᱚᱠᱟᱜ ᱮ ᱩᱨᱡᱚᱝ ᱠᱟᱱᱟ᱾ ᱟᱫᱚ ᱟᱨ ᱢᱤᱫ ᱴᱷᱮᱱ ᱠᱷᱟᱸᱰᱤᱭᱟᱹ ᱦᱩᱭᱩᱜᱼᱟ ᱱᱚᱰᱮ᱾ ᱱᱚᱣᱟ ᱫᱚ ᱛᱟᱦᱮᱱᱟ, ᱯᱚᱨᱮ ᱡᱚᱢ ᱦᱩᱭᱩᱜᱼᱟ ᱱᱚᱣᱟ ᱫᱚ᱾ ᱪᱮ ᱪᱮᱫ? ᱱᱚᱰᱮ ᱫᱚ ᱩᱱᱟᱹᱜ ᱰᱷᱮᱨ ᱥᱩᱭᱛᱟᱹᱢ ᱡᱚ ᱟᱠᱟᱱᱟ᱾ 12 ᱢᱟᱥᱤᱭᱟ, ᱦᱮᱸ ᱪᱮ? ᱟᱨ ᱡᱟᱰᱟ ᱦᱚᱸ ᱩᱱᱟᱹᱜ ᱰᱷᱮᱨ ᱡᱚ ᱟᱠᱟᱱᱟ᱾ ᱵᱟᱹᱞᱤᱧ ᱛᱟᱦᱮᱱᱟ᱾ ᱢᱟᱨᱟᱝ ᱡᱤᱵᱚᱱ ᱞᱤᱧ ᱤᱫᱤᱭᱟ᱾ ᱟᱨᱦᱚᱸ ᱱᱟᱜ ᱞᱤᱧ ᱦᱤᱡᱩᱜ ᱜᱮ ᱫᱚ᱾ ᱢᱤᱫ ᱢᱚᱴ ᱨᱮ᱾ ᱟᱹᱵᱤᱱ ᱢᱟᱵᱤᱱ ᱦᱤᱡᱩᱜᱼᱟ᱾ ᱟᱨ ᱱᱟᱦᱟᱜ ᱛᱤᱥ ᱮᱱᱟᱝ ᱵᱤᱱ ᱦᱤᱡᱩᱜᱼᱟ? ᱦᱮᱡ ᱦᱩᱭᱩᱜᱼᱟ ᱱᱟᱦᱟᱜ ᱟᱨᱦᱚᱸ, ᱱᱚᱛᱮ ᱞᱤᱧ ᱦᱤᱡᱩᱜ ᱠᱷᱟᱱ᱾ ᱵᱟᱝ, ᱟᱨ ᱫᱚᱦᱲᱟ ᱵᱤᱱ ᱦᱤᱡᱩᱜ ᱠᱷᱟᱱ᱾ ᱵᱟᱭ ᱪᱟᱞᱟᱜ ᱫᱚ᱾ ᱵᱟᱭ ᱪᱟᱞᱟᱜᱼᱟ᱾ ᱟᱹᱰᱤ ᱫᱟᱬᱟ ᱵᱟᱲᱟᱭᱟ ᱱᱚᱣᱟ ᱠᱚᱨᱮ᱾ ᱳ ᱵᱟᱵ, ᱨᱟᱹᱥᱠᱟᱹ ᱜᱚᱫ ᱱᱟᱭ᱾ ᱦᱮᱸ, ᱩᱱ ᱥᱚᱢᱚᱭ ᱫᱚ᱾ ᱱᱤᱛᱚᱜ ᱫᱚᱞᱤᱧ ᱨᱩᱣᱟᱹᱲ ᱠᱟᱱᱟ ᱚᱲᱟᱜ ᱠᱷᱚᱱ ᱫᱚ, ᱦᱮᱸ ᱪᱮ ᱜᱚ? ᱦᱚᱨ ᱨᱮ ᱢᱮᱱᱟᱜ ᱞᱤᱧᱟ ᱱᱤᱛᱚᱜ ᱫᱚ᱾ ᱯᱟᱹᱪᱷᱞᱟᱹ ᱥᱮᱱ ᱦᱚᱸ ᱧᱮᱞ ᱫᱟᱲᱮᱭᱟᱜ ᱠᱟᱱᱟ ᱵᱚᱱ, ᱵᱤᱨ ᱜᱮ ᱯᱮᱨᱮᱡ ᱟᱠᱟᱱᱟ ᱜᱚᱴᱟ᱾ ᱵᱤᱨ ᱵᱩᱨᱩ, ᱦᱮᱸ ᱪᱮ ᱜᱚ? ᱱᱚᱜᱼᱚᱭ ᱛᱟᱨᱟ ᱵᱟᱫᱟᱢ ᱯᱟᱦᱟᱲ ᱵᱩᱨᱩ, ᱱᱚᱰᱮ ᱠᱷᱚᱱ ᱫᱚ ᱯᱩᱨᱟᱹ ᱠᱞᱤᱭᱟᱨ ᱧᱮᱞᱚᱜ ᱠᱟᱱᱟ᱾ ᱜᱟᱛᱮ ᱠᱚ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱟᱞᱮ ᱥᱮᱱ ᱛᱤᱱᱟᱹᱜ ᱢᱟᱨᱟᱝ ᱢᱟᱨᱟᱝ ᱵᱩᱨᱩ᱾ ᱜᱚᱴᱟ ᱫᱷᱟᱨᱮ ᱡᱟᱦᱟᱸ ᱥᱮᱱ ᱜᱮᱯᱮ ᱠᱚᱭᱚᱜᱟ, ᱚᱱᱛᱮ ᱜᱮ ᱵᱩᱨᱩ ᱜᱮ᱾ ᱱᱤᱛᱚᱜ ᱫᱚ ᱟᱫᱚ ᱱᱚᱰᱮ ᱠᱷᱚᱱ ᱫᱚᱞᱤᱧ ᱪᱟᱞᱟᱣ ᱤᱫᱤᱜᱼᱟ, ᱟᱹᱰᱤ ᱥᱟᱺᱜᱤᱧ ᱟᱨᱦᱚᱸ ᱞᱤᱧ ᱪᱟᱞᱟᱜᱼᱟ ᱡᱟᱶᱟᱭ ᱥᱟᱞᱟᱜ᱾ ᱟᱠᱚ ᱚᱲᱟᱜ ᱛᱮ᱾ ᱥᱤᱛᱩᱝ ᱨᱮ ᱠᱤᱱ ᱛᱤᱸᱜᱩ ᱦᱚᱪᱚ ᱟᱠᱟᱫᱤᱧᱟ ᱟᱨ ᱵᱷᱤᱰᱤᱭᱳ ᱵᱮᱱᱟᱣᱮᱫᱼᱟ᱾ ᱥᱤᱛᱩᱝ ᱛᱮ ᱱᱚᱣᱟ ᱛᱤ ᱠᱚ ᱤᱥᱤᱱ ᱪᱟᱵᱟ ᱜᱚᱫᱚᱜ ᱠᱟᱱᱟ᱾ ᱟᱹᱰᱤ ᱡᱳᱨ ᱵᱩᱡᱷᱟᱹᱜ ᱠᱟᱱᱟ᱾ ᱦᱮᱸ, ᱦᱮᱸ᱾ ᱛᱤ ᱠᱚ ᱱᱚᱜᱼᱚᱭ ᱞᱚᱞᱚ ᱪᱟᱵᱟᱜ ᱠᱟᱱᱟ᱾ ᱞᱚᱞᱚᱜ ᱠᱟᱱᱟ᱾ ᱟᱨ ᱚᱱᱟ